ᱟᱢ ᱫᱚ ᱵᱟᱝ᱾ ᱵᱟᱨᱭᱟ ᱜᱮ ᱢᱮ, ᱵᱟᱨᱭᱟ ᱜᱮ ᱢᱮ, ᱵᱟᱨᱭᱟ ᱜᱮ ᱢᱮ, ᱵᱟᱨᱭᱟ ᱜᱮ ᱢᱮ, ᱵᱟᱨᱭᱟ ᱜᱮ ᱢᱮ᱾ ᱵᱟᱨᱭᱟ ᱜᱮ ᱢᱮ᱾ ᱫᱮᱞᱟ, ᱫᱮᱞᱟ, ᱞᱟᱦᱟᱜ ᱢᱮ, ᱫᱮᱞᱟ᱾ ᱤᱧ ᱫᱚ ᱵᱟᱹᱧ ᱵᱮᱨᱮᱫ ᱞᱮᱠᱷᱟᱱ, ᱵᱟᱭ ᱵᱮᱨᱮᱫ ᱞᱮᱠᱷᱟᱱ ᱫᱚ᱾ ᱮᱭ, ᱭᱟ᱾ बिस्किट खरीद के ले जा। बिस्किट खरीद के पैसा तो ले जा, बिस्किट खरीद के ले आओ। है ना? तुम बिस्किट खरीद के ले आओ, ठीक है? है। अपना ना है। नाते पोता से कर रहे हैं। हम क्या कर रहे हैं, नहीं कर रहे हैं, हमको पता है। বড় বড় না, ছোট ছোট ইয়ে। বড় ওই কম হো। କଟାଟା ଏକଦମ ତୈରି ନାହିଁ, ପୁରା ହେଇଗଲା। ଫେରି ପୁରେଇଥିଲେ ତ। ᱪᱟᱬ ᱢᱮ ᱠᱷᱟᱱ᱾ ᱯᱚᱴᱠᱟ ᱯᱷᱩᱴᱟᱹᱣ ᱞᱟᱹᱜᱤᱫ ᱨᱮᱰᱤ ᱠᱟᱱᱟ ᱛᱚ, ᱟᱢ ᱪᱟᱬ ᱜᱮᱢ ᱪᱟᱬᱚᱜ ᱠᱟᱱᱟ᱾ ᱯᱚᱴᱠᱟ ᱵᱮᱱᱟᱣ ᱠᱟᱛᱮ ᱨᱮᱰᱤᱭᱮᱫᱟ᱾ ᱟᱪᱪᱷᱟ᱾ ᱪᱤᱠᱟᱹᱭᱮᱱᱟ? ᱵᱚᱛᱚᱨ ᱮᱱᱟᱢ ᱥᱮ? ᱫᱮᱱᱟ ᱢᱟᱱᱮ ᱦᱩᱭᱩᱜ ᱠᱟᱱᱟ ᱯᱚᱴᱠᱟ᱾ ᱪᱤᱠᱟᱹᱭᱮᱱᱟᱢ ᱭᱟ? ᱵᱟᱹᱱᱩᱜ ᱛᱟᱢᱟ, ᱚᱠᱟ ᱦᱟᱱᱛᱮ ᱨᱮᱢ ᱧᱮᱞ ᱠᱟᱱᱟ, ᱡᱩᱛ᱾ ᱱᱚᱰᱮ ᱛᱤᱨᱮᱢ ᱫᱩᱲᱩᱵ ᱮᱱᱟ, ᱯᱮᱱ? ᱧᱮᱞ ᱫᱚ ᱵᱟᱝ᱾ ᱵᱩᱲᱦᱤ ᱠᱟᱱᱟ, ᱦᱮᱸ᱾ ᱚᱱᱟ ᱛᱟᱦᱮᱸᱭᱮᱱᱟ᱾ ᱚᱱᱟ ᱛᱟᱦᱮᱸᱭᱮᱱᱟ᱾ ᱮᱠᱫᱚᱢ ᱵᱟᱥ᱾ ᱟᱨᱚ ᱡᱩᱴᱤ ᱟᱥ᱾ ᱩᱱᱤ ᱵᱩᱲᱦᱤ ᱜᱚᱲᱟ ᱨᱮ ᱵᱩᱲᱦᱤ ᱜᱮ ᱵᱚᱠᱟ ᱪᱚᱫᱟ᱾ ᱵᱟᱝ, ᱩᱱᱤ ᱢᱮᱛᱟᱭᱟ, ᱩᱱᱤ ᱥᱚᱧᱡᱚᱭ ᱫᱟ᱾ ᱟᱯᱮ ᱛᱚ ᱱᱚᱰᱮ ᱠᱚ ᱯᱟᱸᱡᱟ ᱦᱚᱪᱚ ᱫᱚ ᱵᱟᱝ ᱦᱩᱭᱩᱜᱼᱟ᱾ ᱛᱚᱠᱷᱚᱱ ᱜᱟᱛᱮ ᱞᱟᱹᱜᱤᱫ᱾ ᱚᱠᱟ ᱥᱮᱫ ᱱᱟ ᱪᱩᱯᱤ ᱫᱚᱦᱚ ᱠᱟᱫᱤᱧᱟ᱾ ᱮ ᱵᱟᱹᱵᱩ᱾ ᱚᱠᱟᱨᱮᱢ ᱫᱚᱦᱚ ᱠᱮᱫᱟᱭᱟ? ᱵᱟᱹᱵᱩ᱾ ᱪᱮᱫ ᱦᱩᱭᱱᱟ? ᱚᱠᱟ ᱥᱮᱫ ᱫᱚ ᱥᱟᱲᱮᱴᱟ ᱪᱟᱹᱭ ᱨᱮ, ᱦᱮᱸ? ᱥᱟᱹᱲᱤ ᱦᱟᱛᱟᱣ ᱠᱟᱛᱮ ᱛᱚ ᱵᱮᱠᱟᱨ ᱱᱟ᱾ 100 ᱦᱩᱭᱱᱟ᱾ 100 ᱠᱚ ᱛᱟᱭᱱᱟ᱾ 100 ᱠᱚ, 1000, 1000, ᱪᱮᱫ ᱞᱮᱠᱟ ᱱᱩᱭ ᱫᱚ ᱯᱷᱩᱴᱟᱹ? ᱩᱱᱤ ᱫᱚ ᱛᱟᱭᱱᱚᱢ ᱛᱮ ᱪᱮᱫ ᱢᱮᱱᱟᱜᱼᱟ? ᱵᱟᱝ, ᱟᱢ ᱜᱮ᱾ ᱥᱟᱯᱷᱟ ᱜᱮᱭᱟ ᱚᱸᱰᱮ᱾ ᱦᱮᱸ᱾ ᱮᱠᱫᱚᱢ ᱵᱟᱹᱭᱥᱟᱹᱣ ᱜᱮ, ᱠᱷᱟᱹᱞᱤ ᱠᱚ ᱪᱟᱞᱟᱣ ᱞᱮᱱ ᱠᱷᱟᱡ ᱜᱮ ᱨᱮᱰᱤ᱾ ᱡᱟ, ᱵᱟᱲᱤᱭᱟ ᱥᱟᱭᱠᱮᱞ ᱠᱟᱱᱟ᱾ ᱟᱪᱪᱷᱟ, ᱠᱷᱮᱞ ᱞᱮ᱾ ᱜᱟᱞᱢᱟᱨᱟᱣ ᱠᱤᱱ ᱛᱚᱵᱮ ᱥᱮ᱾ ᱤᱧ ᱫᱚ ᱫᱟᱹᱲᱟᱹᱧ᱾ ᱦᱮᱸ? ᱡᱚᱦᱟᱨ ᱦᱟᱛᱟᱣ ᱵᱮᱱ᱾